ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱪᱚᱨᱚᱠ ᱪᱤᱠᱟᱹᱲ 2 ᱥᱟᱱᱛᱷᱟᱞᱤ ᱯᱷᱤᱞᱢ ᱛᱤᱥ ᱦᱤᱡᱩᱜᱼᱟ, ᱱᱚᱣᱟ ᱨᱮᱱᱟᱜ ᱥᱩᱴᱤᱝ ᱛᱤᱥ ᱠᱷᱚᱱ ᱥᱴᱟᱨᱴᱚᱜᱼᱟ, ᱱᱚᱣᱟ ᱨᱮ ᱦᱤᱨᱳ, ᱦᱤᱨᱳᱭᱤᱱ ᱟᱨ ᱵᱷᱤᱞᱮᱱ ᱚᱠᱚᱭ ᱚᱠᱚᱭ ᱠᱚ ᱛᱟᱦᱮᱱᱟ, ᱡᱚᱛᱚᱣᱟᱜ ᱡᱟᱱᱠᱟᱨᱤ ᱢᱮᱱᱟᱜᱼᱟ ᱛᱤᱦᱤᱧᱟᱜ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱪᱚᱨᱚᱠ ᱪᱤᱠᱟᱹᱲ ᱡᱟᱦᱟᱸ ᱥᱟᱱᱛᱷᱟᱞᱤ ᱯᱷᱤᱞᱢ ᱦᱮᱡ ᱞᱮᱱᱟ, ᱱᱚᱣᱟ ᱯᱷᱤᱞᱢ ᱫᱚ ᱩᱱ ᱥᱚᱢᱚᱭ ᱨᱮᱱᱟᱜ ᱟᱹᱰᱤ ᱯᱚᱯᱩᱞᱟᱨ ᱯᱷᱤᱞᱢ ᱛᱟᱦᱮᱸ ᱞᱮᱱᱟ᱾ ᱦᱚᱲ ᱥᱤᱰᱤ ᱨᱮᱱᱟᱜ ᱠᱮᱥᱮᱴ, ᱰᱤᱵᱷᱤᱰᱤ ᱨᱮᱱᱟᱜ ᱠᱮᱥᱮᱴ ᱦᱟᱛᱟᱣ ᱠᱟᱛᱮ ᱱᱚᱣᱟ ᱯᱷᱤᱞᱢ ᱠᱚ ᱧᱮᱞ ᱞᱮᱫᱟ᱾ ᱤᱵᱷᱮᱱ ᱤᱧ ᱦᱚᱸ ᱱᱚᱣᱟ ᱥᱟᱱᱛᱷᱟᱞᱤ ᱯᱷᱤᱞᱢ ᱫᱚ ᱥᱟᱫᱟ ᱴᱤᱵᱷᱤ ᱨᱮᱜᱮᱧ ᱧᱮᱞ ᱞᱮᱫᱟ᱾ ᱜᱟᱛᱮ ᱠᱚ, ᱚᱱᱟ ᱥᱤᱱ ᱟᱹᱰᱤ ᱡᱚᱵᱚᱨᱡᱚᱥᱛ ᱤᱧ ᱫᱚᱧ ᱫᱤᱥᱟᱹᱭᱮᱫᱟ, ᱡᱟᱦᱟᱸ ᱨᱮ ᱯᱷᱟᱨᱥᱴ ᱴᱟᱭᱤᱢ ᱯᱨᱮᱢ ᱫᱟ ᱟᱨ ᱥᱚᱞᱢᱟ ᱫᱤ ᱠᱤᱱ ᱧᱟᱯᱟᱢ ᱠᱟᱱᱟ᱾ ᱜᱟᱛᱮ ᱠᱚ, ᱱᱚᱣᱟ ᱯᱷᱤᱞᱢ ᱫᱚ ᱤᱧ ᱢᱚᱛᱚ ᱫᱚ ᱵᱟᱝ, ᱟᱭᱢᱟ ᱜᱟᱱ ᱦᱚᱲ ᱜᱮ ᱟᱹᱰᱤ ᱡᱟᱹᱥᱛᱤ ᱠᱚ ᱠᱩᱥᱤᱭᱟᱜ ᱛᱟᱦᱮᱱᱟ᱾ ᱟᱨ ᱚᱱᱟ ᱴᱟᱭᱤᱢ ᱨᱮ ᱟᱹᱰᱤ ᱯᱚᱯᱩᱞᱟᱨ ᱛᱟᱦᱮᱸ ᱞᱮᱱᱟ ᱱᱚᱣᱟ ᱠᱷᱟᱹᱛᱤᱨ, ᱪᱮᱫᱟᱜ ᱥᱮ ᱩᱱᱨᱮ ᱚᱱᱠᱟᱱᱟᱜ ᱠᱳᱭ ᱥᱟᱱᱛᱷᱟᱞᱤ ᱯᱷᱤᱞᱢ ᱵᱟᱝ ᱵᱮᱱᱟᱣ ᱠᱟᱱ ᱛᱟᱦᱮᱱᱟ᱾ ᱜᱟᱛᱮ ᱠᱚ, ᱱᱤᱛᱚᱜ ᱫᱚ ᱪᱟᱞᱟᱜ ᱠᱟᱱᱟ 2025, ᱟᱨ 2025 ᱨᱮ ᱪᱚᱨᱚᱠ ᱪᱤᱠᱟᱹᱲ 2 ᱥᱟᱱᱛᱷᱟᱞᱤ ᱯᱷᱤᱞᱢ ᱦᱤᱡᱩᱜ ᱨᱮᱱᱟᱜ ᱥᱚᱢᱵᱷᱟᱵᱚᱱᱟ ᱢᱮᱱᱟᱜᱼᱟ᱾ ᱜᱟᱛᱮ ᱠᱚ, ᱱᱚᱣᱟ ᱪᱚᱨᱚᱠ ᱪᱤᱠᱟᱹᱲ 2 ᱦᱤᱡᱩᱜᱼᱟ, ᱱᱚᱣᱟ ᱠᱟᱛᱷᱟ ᱫᱚ ᱚᱠᱚᱭ ᱞᱟᱹᱭ ᱠᱮᱫᱟ? ᱜᱟᱛᱮ ᱠᱚ, ᱱᱚᱣᱟ ᱨᱮᱱ ᱡᱟᱦᱟᱸ ᱦᱤᱨᱳ ᱢᱮᱱᱟᱜ ᱠᱚᱣᱟ ᱪᱚᱨᱚᱠ ᱪᱤᱠᱟᱹᱲ ᱨᱮᱱ, ᱥᱚᱢᱨᱟ ᱥᱚᱨᱮᱱ ᱫᱟᱫᱟ ᱡᱟᱦᱟᱸᱭ ᱢᱮᱱᱟᱭᱟ, ᱩᱱᱤᱭᱮ ᱞᱟᱹᱭ ᱠᱟᱫᱟ᱾ ᱡᱟᱦᱟᱸ ᱱᱚᱣᱟ ᱨᱮ ᱦᱤᱨᱳᱭ ᱛᱟᱦᱮᱸ ᱞᱮᱱᱟ ᱯᱨᱮᱢ ᱫᱟ, ᱩᱱᱤᱭᱮ ᱞᱟᱹᱭ ᱠᱟᱫᱟ᱾ ᱱᱚᱣᱟ ᱫᱚ ᱠᱳᱭ ᱤᱭᱩᱴᱩᱵᱟᱨᱥ ᱫᱚ ᱵᱟᱠᱚ ᱞᱟᱹᱭ ᱠᱟᱜᱼᱟ ᱠᱤ ᱱᱚᱣᱟ ᱯᱷᱤᱞᱢ ᱦᱤᱡᱩᱜᱼᱟ ᱢᱮᱱᱛᱮ᱾ ᱥᱟᱱᱟᱢ ᱠᱷᱚᱱ ᱞᱟᱦᱟ ᱨᱮᱫᱚ ᱮᱠᱴᱚᱨ ᱠᱮ ᱫᱣᱟᱨᱟ ᱜᱮ ᱵᱟᱲᱟᱭ ᱧᱟᱢ ᱠᱟᱱᱟ ᱠᱤ ᱱᱚᱣᱟ ᱯᱷᱤᱞᱢ ᱨᱮᱱᱟᱜ ᱯᱟᱨᱴ 2 ᱦᱚᱸ, ᱭᱟᱱᱤ ᱪᱚᱨᱚᱠ ᱪᱤᱠᱟᱹᱲ 2 ᱦᱤᱡᱩᱜᱼᱟ᱾ ᱜᱟᱛᱮ ᱠᱚ, ᱟᱭᱢᱟ ᱜᱟᱱ ᱚᱰᱤᱭᱮᱱᱥ ᱠᱚ ᱠᱚᱢᱮᱱᱴ ᱟᱹᱧ ᱠᱟᱱ ᱛᱟᱦᱮᱱᱟ ᱠᱤ ᱛᱤᱥ ᱠᱚᱛᱮ ᱱᱚᱣᱟ ᱯᱷᱤᱞᱢ ᱫᱚ ᱦᱤᱡᱩᱜᱼᱟ, ᱱᱚᱣᱟ ᱯᱷᱤᱞᱢ ᱠᱮ ᱵᱟᱨᱮ ᱛᱮ ᱠᱳᱭ ᱤᱱᱯᱷᱚᱨᱢᱮᱥᱚᱱ ᱟᱹᱜᱩᱭ ᱢᱮ᱾ ᱱᱚᱰᱮ ᱟᱯᱮ ᱠᱚᱢᱮᱱᱴ ᱯᱮ ᱧᱮᱞ ᱫᱟᱲᱮᱭᱟᱜᱼᱟ, ᱛᱤᱱᱟᱹᱜ ᱠᱚᱢᱮᱱᱴ ᱤᱧ ᱞᱟᱜᱟᱣ ᱠᱟᱜᱼᱟ᱾ ᱜᱟᱛᱮ ᱠᱚ, ᱱᱚᱣᱟ ᱪᱚᱨᱚᱠ ᱪᱤᱠᱟᱹᱲ 2 ᱥᱟᱱᱛᱷᱟᱞᱤ ᱯᱷᱤᱞᱢ ᱨᱮᱱᱟᱜ ᱫᱚ ᱥᱟᱪᱪᱟᱭᱤ ᱫᱚ ᱱᱚᱣᱟ ᱠᱟᱱ ᱜᱮᱭᱟ ᱠᱤ ᱱᱤᱛ ᱦᱟᱹᱵᱤᱡ ᱛᱮ ᱱᱚᱣᱟ ᱯᱷᱤᱞᱢ ᱨᱮᱱᱟᱜ ᱥᱩᱴᱤᱝ ᱫᱚ ᱵᱟᱝ ᱥᱴᱟᱨᱴ ᱠᱟᱱᱟ᱾ ᱱᱚᱣᱟ ᱯᱷᱤᱞᱢ ᱨᱮᱱᱟᱜ ᱥᱩᱴᱤᱝ ᱦᱚᱸ ᱵᱟᱝ ᱥᱴᱟᱨᱴ ᱠᱟᱱᱟ, ᱟᱨ ᱱᱚᱣᱟ ᱵᱟᱨᱮ ᱛᱮᱦᱚᱸ ᱠᱳᱭ ᱟᱯᱰᱮᱴ ᱵᱟᱹᱱᱩᱜᱼᱟ ᱠᱤ ᱱᱚᱣᱟ ᱯᱷᱤᱞᱢ ᱨᱮᱱᱟᱜ ᱥᱩᱴᱤᱝ ᱛᱤᱥ ᱥᱴᱟᱨᱴᱚᱜᱼᱟ᱾ ᱦᱟᱞᱟᱸᱠᱤ ᱱᱚᱣᱟ ᱫᱚ ᱯᱩᱨᱟᱹ, ᱢᱚᱛᱞᱚᱵ, ᱡᱳᱨ ᱥᱳᱨ ᱛᱮ ᱢᱤᱫ ᱥᱚᱢᱚᱭ ᱨᱮ ᱵᱷᱟᱭᱨᱟᱞ ᱞᱮᱱᱟ ᱱᱚᱣᱟ ᱠᱟᱛᱷᱟ ᱫᱚ ᱠᱤ ᱪᱚᱨᱚᱠ ᱪᱤᱠᱟᱹᱲ 2 ᱦᱚᱸ ᱵᱮᱱᱟᱣ ᱨᱮᱱᱟᱜ ᱠᱚ ᱛᱮᱭᱟᱨᱤᱭᱮᱫᱟ᱾ ᱜᱟᱛᱮ ᱠᱚ, ᱟᱭᱢᱟ ᱜᱟᱱ ᱡᱟᱦᱟᱸ ᱥᱳᱥᱟᱞ ᱢᱤᱰᱤᱭᱟ ᱨᱮ ᱥᱚᱢᱨᱟ ᱥᱚᱨᱮᱱ ᱫᱟᱫᱟ ᱟᱭᱟᱜ ᱠᱤᱪᱷᱩ ᱯᱷᱤᱞᱢ ᱨᱮᱱᱟᱜ ᱯᱳᱥᱴᱟᱨ ᱮ ᱯᱳᱥᱴ ᱞᱮᱫᱟ, ᱚᱸᱰᱮ ᱟᱭᱢᱟ ᱜᱟᱱ ᱚᱰᱤᱭᱮᱱᱥ ᱠᱚ ᱠᱩᱞᱤ ᱠᱟᱫᱮ ᱛᱟᱦᱮᱱᱟ ᱠᱤ ᱟᱢᱟᱜ ᱟᱯᱠᱟᱢᱤᱝ ᱯᱨᱚᱡᱮᱠᱴ ᱫᱚ ᱚᱠᱟᱴᱟᱜ ᱠᱟᱱᱟ? ᱛᱚ ᱚᱸᱰᱮ ᱦᱚᱸ ᱚᱞ ᱟᱠᱟᱫ ᱛᱟᱦᱮᱱᱟ CC2, ᱢᱚᱛᱞᱚᱵ CC2 ᱢᱚᱛᱞᱚᱵ ᱪᱚᱨᱚᱠ ᱪᱤᱠᱟᱹᱲ 2 ᱤᱧᱟᱹᱜ ᱟᱯᱠᱟᱢᱤᱝ ᱯᱨᱚᱡᱮᱠᱴ ᱠᱟᱱᱟ᱾ ᱱᱚᱣᱟ ᱠᱟᱛᱷᱟ ᱩᱱᱤ ᱞᱟᱹᱭ ᱞᱮᱫᱟᱭ, ᱛᱚ ᱱᱚᱣᱟᱛᱮ ᱚᱰᱤᱭᱮᱱᱥ ᱟᱨᱦᱚᱸ ᱡᱟᱫᱟ ᱠᱨᱮᱡᱽ ᱠᱚ ᱵᱩᱡᱷᱟᱹᱣ ᱮᱫᱟ ᱭᱟ ᱱᱚᱣᱟ ᱵᱟᱲᱟᱭ ᱨᱮᱱᱟᱜ ᱠᱚ ᱯᱨᱚᱭᱟᱥ ᱮᱫᱟ ᱠᱤ ᱪᱚᱨᱚᱠ ᱪᱤᱠᱟᱹᱲ 2 ᱦᱤᱡᱩᱜᱼᱟ ᱥᱮ ᱵᱟᱝ ᱦᱤᱡᱩᱜᱼᱟ᱾ ᱜᱟᱛᱮ ᱠᱚ, ᱪᱚᱨᱚᱠ ᱪᱤᱠᱟᱹᱲ 2 ᱛᱤᱥ ᱦᱤᱡᱩᱜᱼᱟ, ᱱᱚᱣᱟ ᱨᱮᱱᱟᱜ ᱮᱠᱡᱮᱠᱴ ᱤᱱᱯᱷᱚᱨᱢᱮᱥᱚᱱ ᱫᱚ ᱚᱠᱚᱭ ᱴᱷᱮᱡ ᱜᱮ ᱵᱟᱹᱱᱩᱜᱼᱟ᱾ ᱞᱮᱠᱤᱱ ᱟᱭᱢᱟ ᱜᱟᱱ ᱱᱤᱛᱚᱜ ᱤᱭᱩᱴᱤᱭᱩᱵ ᱨᱮ ᱱᱚᱝᱠᱟᱱᱟᱜ ᱵᱷᱤᱰᱤᱭᱳ ᱵᱮᱱᱟᱣ ᱪᱩᱠᱟᱹᱣ ᱠᱟᱱᱟ ᱠᱤ ᱪᱚᱨᱚᱠ ᱪᱤᱠᱟᱹᱲ 2 ᱦᱤᱡᱩᱜᱼᱟ᱾ ᱞᱮᱠᱤᱱ ᱥᱟᱱᱟᱢ ᱠᱷᱚᱱ ᱯᱚᱡᱤᱴᱤᱵᱷ ᱠᱟᱛᱷᱟ ᱫᱚ ᱱᱚᱣᱟ ᱠᱟᱱᱟ ᱠᱤ ᱟᱜᱟᱨ ᱱᱚᱣᱟ ᱵᱟᱨᱮᱛᱮ ᱚᱠᱚᱭ ᱦᱚᱲ ᱠᱚ ᱵᱮᱱᱟᱣ ᱮᱫᱟ ᱵᱷᱤᱰᱤᱭᱳ, ᱤᱭᱩᱴᱤᱭᱩᱵᱟᱨᱥ ᱵᱷᱤᱰᱤᱭᱳ ᱠᱚ ᱵᱮᱱᱟᱣ ᱮᱫᱟ, ᱛᱚ ᱱᱚᱣᱟ ᱯᱷᱤᱞᱢ ᱨᱮᱱᱟᱜ ᱢᱤᱫᱴᱮᱡ ᱦᱟᱭᱤᱯ ᱠᱨᱤᱭᱮᱴ ᱛᱟᱦᱮᱱᱟ᱾ ᱚᱱᱟ ᱡᱟᱢᱟᱱᱟ ᱨᱮ ᱚᱱᱟ ᱪᱚᱨᱚᱠ ᱪᱤᱠᱟᱹᱲ ᱨᱮᱱᱟᱜ ᱤᱱᱟᱹᱜ ᱞᱮᱵᱮᱞ, ᱤᱱᱟᱹᱜ ᱯᱚᱯᱩᱞᱟᱨ ᱛᱟᱦᱮᱸ ᱞᱮᱱᱟ᱾ ᱟᱜᱟᱨ ᱱᱤᱛᱚᱜ ᱱᱚᱣᱟ ᱴᱟᱭᱤᱢ ᱨᱮ, ᱤᱭᱩᱴᱤᱭᱩᱵ ᱨᱮᱱᱟᱜ ᱴᱟᱭᱤᱢ ᱨᱮ ᱟᱜᱟᱨ ᱪᱚᱨᱚᱠ ᱪᱤᱠᱟᱹᱲ 2 ᱵᱮᱱᱟᱣ ᱮᱱᱟ, ᱢᱮᱱᱠᱷᱟᱱ ᱛᱤᱱᱟᱹᱜ ᱡᱟᱹᱥᱛᱤ ᱚᱰᱤᱭᱮᱱᱥ ᱠᱚ ᱠᱩᱥᱤᱭᱟᱜᱼᱟ᱾ ᱛᱚ ᱚᱱᱟ ᱨᱮᱱᱟᱜ ᱜᱮ ᱥᱟᱭᱮᱫ ᱛᱮᱭᱟᱨᱤ ᱪᱟᱞᱟᱜ ᱠᱟᱱᱟ ᱠᱤ ᱡᱟᱦᱟᱸ ᱟᱵᱚᱨᱮᱱ ᱰᱟᱭᱨᱮᱠᱴᱚᱨ ᱥᱚᱢᱨᱟ ᱥᱚᱨᱮᱱ ᱫᱟᱫᱟ ᱢᱮᱱᱟᱭ, ᱩᱱᱤ ᱱᱚᱣᱟ ᱨᱮᱱᱟᱜ ᱮ ᱛᱮᱭᱟᱨᱤᱭᱮᱫᱟ ᱠᱤ ᱪᱮᱫ ᱞᱮᱠᱟ ᱚᱱᱟ ᱯᱷᱤᱞᱢ ᱨᱮᱱᱟᱜ ᱥᱴᱳᱨᱤ ᱛᱟᱦᱮᱱᱟ ᱟᱨ ᱪᱮᱫ ᱞᱮᱠᱟ ᱚᱱᱟ ᱥᱩᱴᱤᱝ ᱦᱩᱭᱩᱜᱼᱟ, ᱚᱠᱟ ᱚᱠᱟ ᱞᱳᱠᱮᱥᱚᱱ ᱨᱮ ᱥᱩᱴᱤᱝ ᱦᱩᱭᱩᱜᱼᱟ, ᱱᱚᱣᱟ ᱠᱚᱨᱮᱱᱟᱜ ᱢᱤᱫᱴᱮᱡ ᱵᱚᱦᱩᱛ ᱵᱮᱠᱜᱨᱟᱣᱩᱱᱰ ᱨᱮ ᱟᱹᱰᱤ ᱡᱚᱵᱚᱨᱡᱚᱥᱛ ᱯᱞᱮᱱᱤᱝ ᱦᱩᱭᱩᱜ ᱠᱟᱱᱟ᱾ ᱛᱚ ᱦᱳ ᱥᱟᱠᱛᱟ ᱦᱟᱭ ᱚᱱᱟ ᱯᱞᱮᱱᱤᱝ ᱜᱮ ᱪᱟᱞᱟᱜ ᱠᱟᱱᱟ ᱟᱨ ᱚᱱᱟ ᱯᱞᱮᱱᱤᱝ ᱡᱟᱵ ᱯᱷᱟᱭᱱᱟᱞᱤ ᱚᱱᱟ ᱥᱠᱨᱤᱯᱴ ᱠᱚ ᱡᱚᱛᱚ ᱪᱤᱡᱽ ᱚᱞ ᱠᱟᱛᱮ ᱠᱞᱤᱭᱟᱨᱚᱜᱼᱟ, ᱩᱥᱠᱮ ᱵᱟᱫ ᱜᱮ ᱥᱟᱭᱟᱫ ᱱᱚᱣᱟ ᱯᱷᱤᱞᱢ ᱨᱮᱱᱟᱜ ᱥᱩᱴᱤᱝ ᱫᱚᱠᱚ ᱥᱴᱟᱨᱴᱟ ᱜᱟᱛᱮ ᱠᱚ᱾ ᱞᱮᱠᱤᱱ ᱱᱚᱣᱟ ᱠᱟᱛᱷᱟ ᱫᱚ ᱠᱚᱱᱯᱷᱟᱨᱢ ᱜᱮᱭᱟ ᱠᱤ ᱪᱚᱨᱚᱠ ᱪᱤᱠᱟᱹᱲ 2 ᱥᱟᱱᱛᱷᱟᱞᱤ ᱯᱷᱤᱞᱢ ᱫᱚ ᱦᱤᱡᱩᱜ ᱜᱮᱭᱟ, ᱛᱚ ᱦᱤᱡᱩᱜ ᱜᱮᱭᱟ᱾ ᱪᱮᱫᱟᱜ ᱥᱮ ᱱᱩᱠᱩ ᱮᱠᱴᱚᱨ ᱫᱚ ᱡᱷᱩᱴ ᱵᱟᱠᱚ ᱨᱚᱲᱟ, ᱤᱭᱩᱴᱤᱭᱩᱵᱟᱨᱥ ᱦᱚᱸ ᱡᱷᱩᱴ ᱵᱟᱠᱚ ᱨᱚᱲᱟ᱾ ᱪᱮᱫᱟᱜ ᱥᱮ ᱤᱭᱩᱴᱤᱭᱩᱵᱟᱨ ᱫᱚ ᱚᱱᱟ ᱵᱮᱥᱤᱥ ᱨᱮᱜᱮ, ᱚᱱᱟ ᱰᱮᱴᱟ ᱠᱮ ᱵᱮᱥᱤᱥ ᱨᱮᱜᱮ ᱵᱷᱤᱰᱤᱭᱳ ᱠᱚ ᱵᱮᱱᱟᱣ ᱛᱟᱦᱮᱱᱟ᱾ ᱛᱚ ᱤᱧ ᱦᱚᱸᱧ ᱞᱟᱹᱭ ᱯᱮ ᱠᱟᱱᱟ ᱠᱤ ᱪᱚᱨᱚᱠ ᱪᱤᱠᱟᱹᱲ 2 ᱡᱟᱦᱟᱸ ᱢᱮᱱᱟᱜᱼᱟ ᱥᱟᱱᱛᱷᱟᱞᱤ ᱯᱷᱤᱞᱢ, ᱱᱚᱣᱟ ᱫᱚ ᱦᱤᱡᱩᱜ ᱜᱮᱭᱟ, ᱴᱟᱭᱤᱢ ᱞᱟᱜᱟᱜᱼᱟ ᱯᱟᱨ ᱦᱤᱡᱩᱜ ᱜᱮᱭᱟ᱾ ᱪᱮᱫᱟᱜ ᱥᱮ ᱱᱚᱣᱟ ᱠᱟᱛᱷᱟ ᱫᱚ ᱥᱤᱭᱳᱨ ᱜᱮᱭᱟ, ᱪᱚᱨᱚᱠ ᱪᱤᱠᱟᱹᱲ 2 ᱜᱮ ᱡᱟᱦᱟᱸᱴᱟᱜ ᱯᱷᱤᱞᱢ ᱜᱮ ᱟᱜᱟᱨ ᱱᱤᱛᱚᱜ ᱥᱚᱢᱨᱟ ᱥᱚᱨᱮᱱ ᱪᱟᱦᱮ ᱯᱨᱮᱢ ᱫᱟ ᱠᱤᱱ ᱵᱮᱱᱟᱣᱟ, ᱛᱚ ᱚᱱᱟ ᱯᱷᱤᱞᱢ ᱫᱚ ᱦᱩᱭᱩᱜᱼᱟ ᱪᱚᱨᱚᱠ ᱪᱤᱠᱟᱹᱲ 2 ᱜᱮ᱾ ᱛᱚᱵᱮ ᱜᱟᱛᱮ ᱠᱚ, ᱛᱮᱦᱮᱧᱟᱜ ᱱᱚᱣᱟ ᱤᱱᱯᱷᱚᱨᱢᱮᱥᱚᱱ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱦᱟᱸᱜ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱞᱟᱹᱜᱤᱫ ᱛᱮ ᱤᱧ ᱛᱚᱨᱚᱯ ᱥᱮᱫ ᱠᱷᱚᱱ ᱥᱟᱭ ᱥᱟᱭ ᱥᱟᱨᱦᱟᱣ᱾ ᱟᱨ ᱧᱟᱯᱟᱢ ᱠᱟᱱᱟ ᱵᱚᱱ ᱟᱨ ᱢᱤᱫᱴᱮᱡ ᱱᱚᱝᱠᱟ ᱜᱮ ᱤᱱᱯᱷᱚᱨᱢᱮᱴᱤᱵᱷ ᱟᱨ ᱫᱷᱟᱢᱟᱠᱮᱫᱟᱨ ᱵᱷᱤᱰᱤᱭᱳ ᱨᱮ᱾